ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱛᱮ᱾ ᱛᱚ ᱵᱟᱡᱟᱨᱤᱧ ᱪᱟᱞᱟᱣ ᱞᱮᱱ ᱛᱟᱵᱚᱱᱟ ᱦᱚᱥᱯᱤᱴᱟᱞ, ᱟᱨ ᱱᱤᱛᱚᱜ ᱫᱚ ᱱᱟᱦᱟᱜ ᱨᱩᱣᱟᱹᱲ ᱦᱩᱭᱩᱜ ᱠᱟᱱᱟ, ᱟᱨ ᱚᱱᱟ ᱪᱤᱠᱟᱹ ᱜᱮ ᱵᱷᱤᱰᱤᱭᱳ ᱠᱚ ᱵᱟᱹᱧ ᱯᱳᱥᱴᱮᱫ ᱛᱟᱵᱚᱱᱟ᱾ ᱛᱚ ᱱᱤᱛᱚᱜ ᱫᱚ ᱩᱱᱟᱹᱜ ᱥᱟᱺᱜᱤᱧ ᱠᱷᱚᱱ ᱦᱟᱱᱛᱮ ᱠᱷᱚᱱ ᱛᱟᱲᱟᱢ ᱛᱤᱧ ᱦᱮᱡ ᱮᱱᱟ ᱥᱮ, ᱟᱫᱚ ᱱᱮᱰᱮ ᱢᱤᱫᱴᱟᱝ ᱦᱩᱰᱤᱧ ᱧᱚᱜ ᱪᱟᱰᱨᱟ ᱧᱚᱜ ᱫᱟᱨᱮ ᱢᱮᱱᱟᱜᱼᱟ, ᱚᱱᱟ ᱪᱤᱠᱟᱹᱧ ᱞᱟᱹᱭᱮᱫᱼᱟ ᱦᱟᱯᱮ ᱠᱟᱹᱡ ᱤᱧ ᱡᱤᱨᱟᱹᱜᱼᱟ᱾ ᱟᱨ ᱵᱤᱴᱤ ᱟᱡ ᱵᱟᱹᱧ ᱯᱷᱳᱱ ᱟᱠᱟᱫᱮᱭᱟ, ᱟᱫᱚ ᱢᱤᱛᱟᱹᱧ ᱠᱟᱱᱟ ᱛᱤᱸᱜᱩ ᱦᱟᱛᱟᱲᱚᱜ ᱢᱮ ᱦᱟᱸᱜ, ᱤᱧ ᱪᱟᱞᱟᱜ ᱠᱟᱱᱟ ᱟᱹᱜᱩ᱾ ᱟᱨ ᱦᱟᱱᱛᱮ ᱦᱚᱸ ᱟᱹᱰᱤ ᱥᱟᱺᱜᱤᱧ ᱛᱟᱲᱟᱢ ᱦᱩᱭᱩᱜᱼᱟ ᱱᱟᱦᱟᱜ, ᱢᱟᱲᱟᱝ ᱥᱮᱱ ᱦᱚᱸ ᱟᱨ ᱱᱚᱛᱮ ᱛᱟᱭᱚᱢ ᱥᱮᱱ ᱦᱚᱸ᱾ ᱛᱚ ᱚᱱᱛᱮ ᱛᱟᱭᱚᱢ ᱥᱮᱱ ᱠᱷᱚᱱ ᱩᱱᱟᱹᱜ ᱥᱟᱺᱜᱤᱧ ᱛᱟᱲᱟᱢ ᱟᱛᱮᱧ ᱦᱮᱡ ᱮᱱ ᱠᱷᱟᱱ ᱫᱚ ᱟᱫᱚ ᱵᱤᱴᱤ ᱟᱡ ᱵᱟᱭ ᱢᱮᱱᱮᱫᱼᱟ, ᱤᱱᱟᱹᱜ ᱡᱷᱟᱹᱞ ᱜᱮ ᱛᱟᱲᱟᱢ ᱦᱟᱛᱟᱲ ᱢᱮ, ᱫᱟᱨᱮ ᱧᱮᱞ ᱟᱛᱮ ᱱᱟᱦᱟᱜ ᱫᱩᱲᱩᱵ ᱦᱟᱛᱟᱲ ᱢᱮ, ᱤᱧ ᱪᱟᱞᱟᱜ ᱠᱟᱱᱟ᱾ ᱛᱚ ᱪᱚᱞᱚ, ᱱᱚᱣᱟ ᱫᱩᱲᱩᱵ ᱵᱷᱤᱛᱤᱨ ᱨᱮ ᱱᱤᱛᱚᱜ ᱡᱮᱦᱮᱛᱩ ᱱᱚᱰᱮ ᱮᱠᱞᱟ ᱜᱮ ᱢᱤᱱᱟᱹᱧᱟ, ᱟᱫᱚᱧ ᱵᱷᱟᱹᱵᱤ ᱠᱮᱜᱼᱟ ᱢᱤᱫᱴᱟᱝ ᱵᱷᱤᱰᱤᱭᱳ ᱵᱚᱱ ᱵᱮᱱᱟᱣ ᱞᱮᱜᱮ᱾ ᱟᱨ ᱟᱹᱰᱤ ᱥᱮᱱᱥᱤᱴᱤᱵᱷ ᱢᱮᱴᱚᱨ ᱠᱟᱱᱟ, ᱡᱟᱦᱟᱸᱧ ᱵᱩᱡᱷᱟᱹᱣ ᱠᱮᱜᱼᱟ᱾ ᱟᱨ ᱱᱚᱣᱟ ᱵᱷᱤᱰᱤᱭᱳ ᱦᱚᱸ ᱢᱟᱲᱟᱝ ᱫᱚ ᱱᱚᱣᱟ ᱪᱤᱠᱟᱹ ᱵᱟᱹᱧ ᱵᱮᱱᱟᱣᱮᱫ ᱛᱟᱦᱮᱱ, ᱡᱮᱦᱮᱛᱩ ᱟᱞᱮ ᱟᱥᱮ ᱯᱟᱥᱮ ᱨᱮ ᱵᱟᱭ ᱜᱷᱚᱴᱟᱣ ᱠᱟᱱᱟ᱾ ᱟᱨ ᱦᱚᱞᱟ ᱟᱹᱭᱩᱵ ᱟᱞᱮ ᱟᱹᱛᱩ ᱨᱮᱦᱚᱸ ᱢᱤᱫᱴᱟᱝ ᱜᱤᱫᱽᱨᱟᱹ ᱠᱩᱢᱵᱽᱲᱩ ᱢᱮᱱᱛᱮ ᱢᱤᱫᱴᱟᱝ ᱦᱚᱲ ᱠᱚ ᱥᱟᱵ ᱞᱮᱫᱮᱭᱟ ᱠᱚ᱾ ᱛᱚ ᱱᱚᱣᱟ ᱵᱷᱤᱰᱤᱭᱳ ᱠᱚ ᱱᱟᱦᱟᱜ, ᱱᱚᱣᱟ ᱢᱟᱱᱮ ᱡᱟᱦᱟᱸ ᱵᱷᱤᱰᱤᱭᱳ ᱚᱱᱟ ᱩᱱᱤ ᱦᱚᱲᱟᱜ ᱠᱚᱧ ᱩᱴᱷᱟᱹᱣ ᱟᱠᱟᱫ ᱛᱟᱦᱮᱱ ᱦᱚᱞᱟ, ᱚᱱᱟ ᱠᱚ ᱱᱚᱣᱟ ᱵᱷᱤᱰᱤᱭᱳ ᱨᱮᱜᱮ ᱱᱟᱦᱟᱜ ᱤᱧ ᱟᱴᱟᱪ ᱠᱟᱜ ᱠᱟᱱᱟ ᱱᱟᱦᱟᱜ, ᱧᱮᱞ ᱫᱟᱲᱮᱭᱟᱜᱼᱟ ᱯᱮ᱾ ᱟᱨ ᱛᱚ ᱱᱚᱣᱟ ᱠᱟᱛᱷᱟ ᱛᱮᱦᱮᱧ ᱱᱚᱣᱟ ᱠᱷᱟᱹᱛᱤᱨ ᱥᱮᱱᱥᱤᱴᱤᱵᱷ ᱢᱮᱴᱚᱨ ᱞᱟᱹᱭ ᱟᱛᱮ ᱱᱟᱦᱟᱜ ᱤᱧ ᱯᱳᱥᱴ ᱮᱫ ᱛᱟᱵᱚᱱᱟ᱾ ᱟᱵᱚ ᱱᱤᱛᱚᱜ ᱱᱟᱦᱟᱜ ᱵᱩᱡᱷᱟᱹᱣ ᱥᱩᱡᱷᱟᱹᱣᱟᱱ ᱦᱚᱲ ᱠᱟᱱᱟ ᱵᱚᱱ, ᱛᱚ ᱚᱱᱟ ᱦᱤᱥᱟᱹᱵ ᱛᱮ ᱡᱟᱦᱟᱱᱟᱜ ᱜᱮᱵᱚᱱ ᱠᱟᱹᱢᱤᱭᱟᱵᱚᱱ, ᱠᱟᱹᱴᱤᱡ ᱪᱩᱞᱩᱝ ᱩᱭᱦᱟᱹᱨ ᱫᱤᱥᱟᱹ ᱟᱛᱮ ᱵᱚᱱ ᱠᱟᱹᱢᱤ ᱢᱟᱵᱚᱱ, ᱦᱮᱸ ᱥᱮ᱾ ᱟᱨ ᱛᱚ ᱡᱟᱦᱟᱸᱭ ᱠᱩᱢᱵᱽᱲᱩ ᱟᱞᱮ ᱞᱮ ᱥᱟᱵ ᱠᱮᱫᱮᱭᱟ, ᱩᱱᱤ ᱠᱩᱢᱵᱽᱲᱩ ᱫᱚ ᱢᱟᱱᱮ ᱱᱤᱛᱚᱜ ᱡᱟᱦᱟᱸ ᱨᱮᱜᱮ ᱠᱩᱢᱵᱽᱲᱩ ᱠᱚ ᱥᱟᱵᱮᱫ ᱠᱚᱣᱟ ᱠᱚ, ᱠᱩᱢᱵᱽᱲᱩ, ᱜᱤᱫᱽᱨᱟᱹ ᱠᱩᱢᱵᱽᱲᱩ, ᱢᱮᱨᱚᱢ ᱠᱩᱢᱵᱽᱲᱩ, ᱛᱟᱨᱯᱚᱨᱮ ᱟᱹᱰᱤ ᱞᱮᱠᱟᱱ ᱠᱩᱢᱵᱽᱲᱩ, ᱠᱩᱲᱤ ᱠᱩᱢᱵᱽᱲᱩ, ᱦᱮᱸ ᱥᱮ, ᱚᱱᱠᱟ ᱱᱟᱦᱟᱜ ᱟᱹᱰᱤ ᱞᱮᱠᱟᱱ ᱨᱤᱭᱩᱢᱚᱨ ᱯᱩᱨᱟᱹ ᱜᱚᱴᱟ ᱯᱟᱥᱱᱟᱜ ᱠᱟᱱᱟ᱾ ᱟᱨ ᱡᱟᱦᱟᱸ ᱟᱹᱛᱩ ᱨᱮᱜᱮ ᱱᱤᱛᱚᱜ ᱯᱮ ᱧᱮᱞᱟ, ᱠᱷᱟᱥ ᱠᱚᱨᱮ ᱟᱵᱚ ᱢᱚᱭᱩᱨᱵᱷᱚᱸᱡᱽ ᱥᱮᱱ ᱨᱮ ᱱᱤᱛᱚᱜ ᱫᱚᱢᱮ ᱥᱚᱠᱛᱚ ᱱᱚᱣᱟ ᱠᱩᱢᱵᱽᱲᱩ ᱠᱷᱟᱹᱛᱤᱨ ᱛᱮ ᱦᱚᱲ ᱠᱚ ᱫᱟᱞ ᱜᱚᱡ ᱦᱚᱪᱚᱜ ᱠᱟᱱᱟ, ᱦᱚᱲ ᱠᱚ ᱫᱟᱞ ᱛᱚᱞ ᱦᱚᱪᱚᱜ ᱠᱟᱱᱟ᱾ ᱟᱨ ᱟᱹᱰᱤᱜᱟᱱ ᱜᱷᱚᱴᱚᱱᱟ ᱜᱷᱚᱴᱟᱜ ᱠᱟᱱᱟ, ᱚᱜᱷᱚᱴᱚᱱ ᱜᱷᱚᱴᱟᱜ ᱠᱟᱱᱟ ᱱᱚᱣᱟ ᱠᱚ ᱤᱫᱤᱭᱟᱛᱮ᱾ ᱛᱚ ᱚᱱᱟ ᱠᱚ ᱠᱷᱟᱹᱛᱤᱨ ᱛᱮ ᱱᱚᱣᱟ ᱵᱷᱤᱰᱤᱭᱳ ᱵᱮᱱᱟᱣ ᱩᱪᱤᱛ ᱤᱧ ᱢᱚᱱᱮ ᱠᱮᱜᱼᱟ᱾ ᱟᱨ ᱥᱚᱪᱮᱛᱚᱱᱚᱛᱟ ᱦᱚᱸ ᱛᱟᱦᱮᱱ ᱫᱚᱨᱠᱟᱨ ᱛᱟᱵᱚᱱ ᱟᱵᱚ ᱵᱷᱤᱛᱤᱨ ᱨᱮ, ᱡᱮᱦᱮᱛᱩ ᱪᱟᱸᱫᱳ ᱵᱚᱸᱜᱟ ᱟᱵᱚ ᱢᱟᱹᱱᱢᱤ ᱨᱩᱯ ᱛᱮ ᱡᱟᱱᱟᱢ ᱟᱠᱟᱫ ᱵᱚᱱᱟ᱾ ᱟᱨ ᱱᱤᱱᱟᱹᱜ ᱦᱚᱸᱧ ᱵᱟᱲᱟᱭᱟ ᱠᱤ ᱤᱧᱟᱹᱜ ᱟᱹᱰᱤᱜᱟᱱ ᱠᱟᱛᱷᱟ ᱟᱹᱰᱤᱜᱟᱱ ᱦᱚᱲ ᱵᱟᱯᱮ ᱠᱩᱥᱤᱭᱟᱜᱼᱟ ᱯᱮ, ᱪᱮᱫᱟᱜ ᱥᱮ ᱟᱯᱮᱭᱟᱜ ᱛᱷᱤᱝᱠᱤᱝ ᱥᱟᱞᱟᱜ ᱤᱧᱟᱹᱜ ᱛᱷᱤᱝᱠᱤᱝ ᱴᱳᱴᱟᱞᱤ ᱵᱟᱭ ᱢᱮᱪᱚᱜᱼᱟ᱾ ᱛᱚ ᱚᱱᱟ ᱢᱮᱪ ᱞᱟᱹᱜᱤᱫ ᱛᱮ, ᱟᱯᱮ ᱠᱩᱥᱤ ᱦᱚᱪᱚ ᱞᱟᱹᱜᱤᱫ ᱛᱮ ᱵᱮᱥ ᱵᱮᱥ ᱠᱟᱛᱷᱟ ᱫᱚ ᱵᱟᱹᱧ ᱨᱚᱲ ᱫᱟᱲᱮᱭᱟᱜᱼᱟ᱾ ᱡᱟᱦᱟᱸ ᱤᱧᱟᱹᱜ ᱢᱚᱱᱮ ᱨᱮ ᱢᱮᱱᱟᱜᱼᱟ, ᱤᱧ ᱫᱚ ᱚᱱᱟ ᱠᱟᱛᱷᱟ ᱜᱤᱧ ᱞᱟᱹᱭ ᱥᱚᱫᱚᱨᱟ᱾ ᱟᱨ ᱢᱤᱫᱴᱟᱝ ᱢᱟᱹᱱᱢᱤ ᱦᱤᱥᱟᱹᱵ ᱛᱮ ᱱᱟᱦᱟᱜ ᱡᱟᱦᱟᱸ ᱟᱵᱚ ᱴᱷᱮᱱ ᱱᱳᱭᱛᱤᱠᱚᱛᱟ ᱛᱟᱦᱮᱱ ᱫᱚᱨᱠᱟᱨ ᱢᱟᱹᱱᱢᱤ ᱯᱨᱚᱛᱤ, ᱚᱱᱟ ᱡᱤᱱᱤᱥ ᱤᱫᱤᱭᱟᱛᱮ ᱜᱮ ᱛᱮᱦᱮᱧᱟᱜ ᱨᱚᱲ ᱛᱤᱧ ᱫᱚ᱾ ᱟᱨ ᱚᱠᱚᱭ ᱡᱩᱫᱤ ᱦᱟᱹᱥᱩ ᱯᱮ ᱠᱷᱟᱱ ᱫᱚ ᱱᱟᱦᱟᱜ ᱦᱟᱹᱥᱩ ᱯᱮ ᱜᱮ ᱛᱟᱵᱚᱱᱟ᱾ ᱟᱨ ᱮᱲᱮ ᱥᱟᱹᱨᱤ ᱡᱤᱱᱤᱥ ᱢᱤᱢᱤᱫᱴᱟᱝ ᱡᱟᱭᱜᱟ ᱨᱮ ᱱᱚᱝᱠᱟ ᱢᱟᱱᱮ ᱯᱟᱥᱱᱟᱜ ᱠᱟᱱᱟ ᱠᱤ ᱚᱸᱰᱮ ᱱᱤᱨᱤᱦᱚ ᱦᱚᱲ ᱦᱚᱸ ᱵᱚᱞᱤᱫᱟᱱ ᱠᱚ ᱧᱩᱨᱩᱜ ᱠᱟᱱᱟ ᱠᱚ, ᱵᱚᱞᱤᱫᱟᱱᱚᱜ ᱠᱟᱱᱟ ᱠᱚ᱾ ᱟᱨ ᱱᱚᱣᱟ ᱫᱚ ᱤᱧᱟᱹᱜ ᱯᱟᱨᱥᱚᱱᱟᱞ ᱛᱷᱤᱝᱠᱤᱝ ᱠᱟᱱᱟ, ᱟᱨ ᱪᱮᱫ ᱞᱮᱠᱟ ᱚᱱᱟ ᱦᱚᱸ ᱱᱟᱦᱟᱜ ᱵᱩᱡᱷᱟᱹᱣ ᱟᱯᱮ ᱠᱟᱱ ᱛᱟᱵᱚᱱᱟᱹᱧ ᱤᱧᱟᱹᱜ ᱣᱮ ᱛᱮ, ᱤᱧ ᱡᱟᱦᱟᱸ ᱛᱤᱱᱟᱹᱜ ᱤᱧ ᱵᱩᱡᱷᱟᱹᱣ ᱠᱟᱜᱼᱟ ᱚᱱᱟ ᱦᱤᱥᱟᱹᱵ ᱛᱮ᱾ ᱠᱩᱢᱵᱽᱲᱩ ᱥᱟᱵ ᱠᱟᱛᱷᱟ ᱡᱩᱫᱤ ᱵᱚᱱ ᱵᱟᱲᱟᱭ ᱠᱮᱜᱼᱟ, ᱠᱩᱢᱵᱽᱲᱩ ᱥᱟᱵ ᱨᱮᱱᱟᱜ ᱡᱟᱦᱟᱸ ᱱᱟᱦᱟᱜ, ᱡᱟᱦᱟᱸ ᱞᱮᱠᱟ ᱦᱚᱞᱟ ᱢᱟᱦᱫᱮᱨ ᱟᱹᱰᱤ ᱡᱳᱨ ᱜᱮ ᱱᱚᱣᱟ ᱠᱟᱛᱷᱟ ᱥᱯᱨᱮᱰ ᱮᱱᱟ, ᱛᱤᱨᱤᱝ ᱥᱮᱫ ᱨᱮ ᱱᱟᱦᱟᱜ ᱡᱟᱦᱟᱸ ᱵᱟᱨᱭᱟ ᱢᱮᱨᱚᱢ ᱠᱩᱢᱵᱽᱲᱩ ᱜᱤᱫᱽᱨᱟᱹ ᱱᱟᱦᱟᱜ ᱠᱚ ᱫᱟᱞ ᱜᱚᱡ ᱠᱮᱫ ᱠᱤᱱ ᱫᱚ ᱱᱟᱦᱟᱜ, ᱚᱱᱟ ᱠᱟᱛᱷᱟ ᱠᱷᱚᱱᱟᱜ ᱵᱚᱱ ᱮᱦᱚᱵᱟᱵᱚᱱ᱾ ᱟᱨ ᱦᱚᱞᱟᱱᱟᱜ ᱱᱤᱭᱩᱡᱽ ᱨᱤᱧ ᱧᱮᱞ ᱞᱮᱜᱼᱟ, ᱳᱭᱮᱥᱴ ᱵᱮᱝᱜᱚᱞ ᱨᱮᱱ BLO ᱡᱚᱲᱮᱥᱚᱨ ᱨᱮ ᱵᱚᱞᱚ ᱞᱮᱱ ᱠᱷᱟᱹᱛᱤᱨ ᱠᱤᱱ SIR, ᱚᱱᱟ ᱡᱟᱦᱟᱱᱟᱜ ᱱᱤᱛᱚᱜ ᱪᱟᱹᱞᱩ ᱟᱠᱟᱱᱟ ᱥᱚᱨᱵᱷᱮ, ᱚᱱᱟ ᱥᱚᱨᱵᱷᱮ ᱵᱟᱠᱷᱨᱟ ᱩᱱᱠᱤᱱ ᱦᱚᱸᱠᱚ ᱫᱟᱞ ᱟᱠᱟᱫ ᱠᱤᱱᱟ ᱠᱚ ᱵᱟᱨᱭᱟ᱾ ᱛᱟᱨᱯᱚᱨᱮ ᱚᱱᱠᱟᱜᱮ ᱵᱮᱛᱱᱚᱴᱤ ᱥᱮᱱ ᱨᱮᱦᱚᱸ ᱜᱷᱚᱴᱟᱣ ᱠᱟᱱᱟ, ᱢᱤᱫᱴᱟᱝ ᱯᱟᱜᱽᱞᱟ ᱠᱚ ᱫᱟᱞ ᱜᱚᱡ ᱠᱟᱫᱮᱭᱟ᱾ ᱟᱨ ᱦᱚᱞᱟ ᱟᱹᱭᱩᱵ ᱟᱞᱮ ᱟᱹᱛᱩ ᱨᱮᱦᱚᱸ ᱢᱤᱫᱴᱟᱝ, ᱢᱟᱱᱮ ᱧᱮᱞ ᱛᱮᱢᱟ ᱵᱮᱥ ᱫᱷᱟᱨᱟ ᱜᱮ ᱧᱮᱞᱚᱜ ᱠᱟᱱᱟᱭ ᱦᱚᱲ ᱠᱚᱢᱟ, ᱠᱤᱱᱛᱩ ᱤᱧ ᱡᱟᱦᱟᱸ ᱛᱤᱱᱟᱹᱜ ᱟᱡᱟᱜ ᱤᱭᱟᱹ ᱠᱚᱫᱚᱧ ᱵᱩᱡᱷᱟᱹᱣ ᱠᱮᱜᱼᱟ, ᱦᱩᱭᱛᱚ ᱦᱩᱭ ᱫᱟᱲᱮᱭᱟᱜᱼᱟ ᱩᱱᱤ ᱦᱚᱲ ᱯᱟᱜᱽᱞᱟ ᱠᱟᱱᱟᱭ, ᱟᱨ ᱵᱟᱝᱠᱷᱟᱱ ᱦᱚᱲ ᱧᱮᱞᱛᱮ ᱯᱟᱜᱽᱞᱟᱜ ᱨᱮᱱᱟᱜ ᱮ ᱮᱠᱴᱤᱝ ᱮᱜᱼᱟ᱾ ᱛᱚ ᱱᱚᱣᱟ ᱠᱚ ᱡᱟᱦᱟᱸ ᱦᱩᱭᱩᱜ ᱠᱟᱱᱟ, ᱥᱯᱨᱮᱰ ᱠᱟᱱᱟ, ᱟᱨ ᱟᱹᱰᱤᱜᱟᱱ ᱦᱚᱲ ᱠᱚ ᱦᱚᱲ ᱴᱷᱮᱱ ᱠᱷᱚᱱᱟᱜ ᱢᱟᱱᱮ ᱡᱟᱦᱟᱸ ᱠᱚ ᱞᱟᱹᱭᱟ ᱫᱤᱥᱩᱣᱟᱹ ᱫᱟᱞ ᱛᱮ ᱱᱟᱦᱟᱜ ᱠᱚ ᱜᱩᱡᱩᱜ ᱠᱟᱱᱟ ᱠᱚ᱾ ᱚᱱᱟ ᱠᱚ ᱤᱫᱤᱭᱟᱛᱮ ᱠᱟᱹᱡ ᱪᱩᱞᱩᱝ ᱥᱚᱪᱮᱛᱚᱱᱚᱜᱼᱟ ᱵᱚᱱ ᱟᱵᱚ ᱦᱚᱸ᱾ ᱟᱨ ᱱᱚᱣᱟ ᱠᱷᱟᱹᱛᱤᱨ ᱱᱚᱣᱟ ᱞᱟᱹᱭ ᱥᱟᱱᱟᱧ ᱠᱟᱱᱟ ᱠᱤ ᱢᱟᱹᱱᱢᱤ ᱡᱤᱵᱚᱱ ᱟᱨ ᱯᱚᱥᱩ ᱯᱚᱠᱷᱤᱭᱟᱜ ᱡᱤᱵᱚᱱ ᱡᱟᱦᱟᱱᱟᱜ ᱡᱩᱫᱤ ᱛᱤᱨᱤᱝ ᱥᱮᱫᱟᱜ ᱠᱟᱛᱷᱟ ᱵᱚᱱ ᱞᱟᱹᱭᱟ, ᱚᱱᱛᱮᱱᱟᱜ ᱠᱟᱛᱷᱟ ᱤᱧ ᱫᱚ ᱩᱱᱠᱤᱱ ᱠᱩᱢᱵᱽᱲᱩ ᱫᱚ ᱴᱳᱴᱟᱞᱤ ᱵᱟᱹᱧ ᱥᱟᱯᱳᱨᱴᱮᱫ ᱠᱤᱱᱟ, ᱦᱮᱸ᱾ ᱠᱩᱢᱵᱽᱲᱩ ᱫᱚ ᱵᱟᱹᱲᱤᱡ ᱡᱤᱱᱤᱥ ᱠᱟᱱᱟ, ᱚᱱᱟ ᱫᱚ ᱵᱟᱹᱧ ᱥᱟᱯᱳᱨᱴᱟ᱾ ᱢᱮᱱᱠᱷᱟᱱ ᱡᱟᱦᱟᱸ ᱫᱤᱥᱩᱣᱟᱹ ᱫᱟᱞ ᱱᱟᱦᱟᱜ, ᱦᱮᱸ, ᱢᱤᱫᱴᱟᱝ ᱠᱩᱢᱵᱽᱲᱩ ᱫᱚ ᱜᱚᱡ ᱫᱷᱟᱹᱵᱤᱡ ᱮᱢ ᱫᱟᱞᱮ ᱠᱟᱱᱟ, ᱩᱱᱠᱤᱱ ᱦᱚᱸ ᱜᱤᱫᱽᱨᱟᱹ ᱠᱟᱱᱟ ᱠᱤᱱ, ᱦᱮᱸ ᱥᱮ᱾ ᱟᱨ ᱠᱩᱲᱤ ᱦᱚᱯᱚᱱ ᱧᱮᱞ, ᱟᱨ ᱠᱩᱲᱤ ᱦᱚᱯᱚᱱᱟᱜ ᱞᱟᱹᱭ ᱫᱚ ᱢᱤᱫ ᱥᱮᱱ ᱛᱮᱫᱚ ᱩᱱᱟᱹᱜ ᱫᱚ ᱟᱞᱚᱯᱮ ᱯᱟᱹᱛᱭᱟᱹᱣᱟᱜᱼᱟ, ᱤᱧᱟᱹᱜ ᱦᱤᱥᱟᱹᱵ ᱛᱮᱫᱚ᱾ ᱟᱞᱮ ᱠᱩᱲᱤ ᱦᱚᱯᱚᱱ ᱫᱚ ᱦᱩᱭᱛᱚ ᱦᱩᱭ ᱫᱟᱲᱮᱭᱟᱜᱼᱟ ᱧᱮᱞ, ᱢᱟᱱᱮ ᱞᱟᱹᱭ ᱪᱟᱞ ᱠᱟᱛᱷᱟ ᱟᱹᱰᱤ ᱡᱳᱨ ᱠᱚᱞᱯᱚᱱᱟᱛᱢᱚᱠ ᱜᱩᱱ ᱢᱮᱱᱟᱜ ᱛᱟᱞᱮᱭᱟ, ᱪᱟᱸᱫᱚ ᱵᱚᱸᱜᱟ ᱚᱱᱟ ᱮᱢ ᱟᱠᱟᱫ ᱞᱮᱭᱟ᱾ ᱟᱞᱮ ᱥᱨᱤᱥᱴᱤ ᱨᱮᱱ ᱤᱭᱟᱹ ᱠᱟᱱᱟᱞᱮ, ᱢᱟᱱᱮ ᱞᱟᱹᱭ ᱪᱟᱞ ᱠᱟᱛᱷᱟ ᱛᱮ ᱦᱚᱲ ᱞᱮ ᱢᱳᱴᱤᱵᱷᱮᱴ ᱫᱟᱲᱮᱭᱟᱠᱚᱣᱟ, ᱰᱤᱢᱳᱴᱤᱵᱷᱮᱴ ᱫᱟᱲᱮᱭᱟᱠᱚᱣᱟᱞᱮ᱾ ᱦᱚᱲ ᱞᱮ ᱢᱤᱫᱴᱟᱝ ᱠᱟᱹᱢᱤ ᱞᱟᱹᱜᱤᱫ ᱞᱮ ᱵᱚᱲᱦᱮ ᱫᱟᱲᱮᱭᱟᱠᱚᱣᱟ ᱟᱨ ᱢᱤᱫᱴᱟᱝ ᱠᱟᱹᱢᱤ ᱠᱷᱚᱱᱟᱜ ᱥᱟᱦᱟ ᱫᱟᱲᱮᱭᱟᱠᱚᱣᱟᱞᱮ, ᱚᱱᱠᱟᱱᱟᱜ ᱢᱤᱫᱴᱟᱝ ᱤᱭᱟᱹ ᱢᱮᱱᱟᱜᱼᱟ᱾ ᱟᱨ ᱥᱟᱹᱨᱤ ᱠᱷᱟᱹᱞᱤ ᱚᱱᱟ ᱡᱟᱦᱟᱸ ᱵᱤ ᱦᱩᱭ ᱦᱚᱪᱚᱱᱤᱡ, ᱡᱩᱫᱤ ᱢᱤᱫᱴᱟᱝ ᱠᱩᱢᱵᱽᱲᱩ ᱜᱷᱚᱴᱟᱣ ᱟᱠᱟᱱᱟ ᱜᱷᱚᱴᱚᱱᱟ ᱟᱨ ᱠᱩᱢᱵᱽᱲᱩ ᱥᱟᱵ ᱟᱠᱟᱫᱮ ᱜᱮᱭᱟᱢ, ᱡᱤᱣᱤ ᱪᱟᱞᱟᱜ ᱫᱷᱟᱹᱵᱤᱡ ᱫᱚ ᱫᱟᱞ ᱫᱚ ᱞᱟᱹᱠᱛᱤ ᱵᱟᱝ ᱠᱟᱱᱟ᱾ ᱟᱵᱚ ᱩᱱᱤ ᱦᱚᱲ ᱡᱩᱫᱤ ᱡᱤᱣᱤ ᱪᱟᱞᱟᱜ ᱫᱷᱟᱹᱵᱤᱡ ᱵᱚᱱ ᱫᱟᱞᱮ ᱠᱟᱱᱟ ᱵᱚᱱ, ᱤᱱᱟᱹ ᱠᱷᱟᱱ ᱫᱚ ᱱᱟᱦᱟᱜ ᱟᱵᱚᱨᱮᱱ ᱢᱮᱨᱚᱢ ᱰᱟᱹᱝᱨᱤ ᱫᱚ ᱱᱟᱦᱟᱜ ᱡᱟᱦᱟᱸ ᱠᱚ ᱠᱩᱢᱵᱽᱲᱩ ᱠᱟᱱᱟ, ᱩᱱᱠᱩ ᱫᱚ ᱵᱟᱵᱚ ᱧᱟᱢ ᱨᱩᱣᱟᱹᱲ ᱫᱟᱲᱮᱭᱟᱠᱚᱣᱟ᱾ ᱢᱮᱱᱠᱷᱟᱱ ᱩᱱᱤ ᱠᱩᱢᱵᱽᱲᱩ ᱟᱠᱚᱴᱟᱛᱮ ᱟᱵᱚᱣᱟᱜ ᱡᱟᱦᱟᱸ ᱢᱟᱲᱟᱝ ᱠᱷᱚᱱᱟᱜ ᱦᱚᱸ ᱡᱟᱦᱟᱸ ᱠᱷᱚᱛᱤ ᱠᱟᱱᱟ ᱟᱨ ᱱᱤᱛᱚᱜ ᱦᱚᱸ ᱠᱷᱚᱛᱤ ᱠᱟᱱᱟ, ᱚᱱᱟ ᱡᱷᱚᱛᱚ ᱵᱟᱵᱚᱫ ᱛᱮ ᱟᱵᱚ ᱡᱚᱨᱤᱢᱟᱱᱟ ᱩᱱᱤ ᱴᱷᱮᱱ ᱠᱷᱚᱱᱟᱜ ᱵᱚᱱ ᱦᱟᱛᱟᱣ ᱫᱟᱲᱮᱭᱟᱜᱼᱟ ᱵᱚᱱ᱾ ᱟᱨ ᱵᱟᱝᱠᱷᱟᱱ ᱵᱚᱫᱚᱞ ᱛᱮ ᱱᱩᱭ ᱜᱤᱫᱽᱨᱟᱹ ᱟᱞᱮ ᱴᱷᱮᱱ ᱜᱮ ᱵᱚᱱᱫᱷᱟᱭ ᱛᱟᱦᱮᱸᱭᱮᱱ ᱛᱟᱢᱟ, ᱪᱮᱫᱟᱜ ᱥᱮ ᱠᱩᱢᱵᱽᱲᱩ ᱟᱠᱟᱫ ᱟᱞᱮᱭᱟᱜ ᱩᱱᱟᱹᱜ ᱠᱷᱚᱛᱤ ᱠᱟᱱᱟ᱾ ᱮᱸᱜᱟᱛ ᱟᱯᱟᱛ ᱠᱟᱱᱟᱢ, ᱜᱤᱫᱽᱨᱟᱹ ᱵᱟᱢ ᱠᱚᱵᱚᱡ ᱫᱟᱲᱮᱭᱟᱭ ᱠᱟᱱ ᱛᱟᱢᱟ, ᱠᱩᱢᱵᱽᱲᱩᱜ ᱠᱟᱱᱟᱭ᱾ ᱟᱨ ᱮᱱᱠᱷᱟᱱ ᱫᱚ ᱟᱞᱮᱭᱟᱜ ᱱᱚᱜᱼᱚᱭ ᱥᱩᱫᱽᱨᱤ ᱠᱩᱢᱵᱽᱲᱩ ᱟᱠᱟᱫ, ᱟᱞᱮ ᱱᱤᱱᱟᱹᱜ ᱠᱷᱚᱛᱤ ᱯᱩᱨᱚᱱ ᱮᱢᱟ ᱞᱮ ᱢᱮ᱾ ᱢᱮᱱᱠᱷᱟᱱ ᱡᱩᱫᱤ ᱱᱤᱛᱚᱜ ᱟᱡ ᱵᱟᱵᱟ ᱩᱱᱤ ᱜᱤᱫᱽᱨᱟᱹ ᱟᱹᱜᱩ ᱟᱛᱮ ᱜᱮ ᱟᱵᱚᱣᱟᱜ ᱫᱩᱣᱟᱹᱨ ᱨᱮ ᱜᱤᱛᱤᱡ ᱮᱭᱟᱭ, ᱢᱟᱱᱮ ᱡᱟᱦᱟᱸ ᱨᱮ ᱱᱟᱦᱟᱜ ᱫᱟᱞ ᱛᱚᱞ ᱦᱩᱭ ᱠᱟᱱᱟ, ᱚᱸᱰᱮ ᱟᱹᱜᱩ ᱟᱛᱮ ᱜᱤᱛᱤᱡ ᱠᱮᱫᱮᱭᱟᱭ, ᱟᱨ ᱡᱩᱫᱤ ᱠᱚᱭ ᱠᱮᱫᱮᱭᱟ, ᱤᱧ ᱟᱯᱮᱭᱟᱜ ᱠᱩᱞᱦᱤ ᱨᱤᱧ ᱛᱚᱞ ᱠᱮᱫ ᱠᱚᱣᱟ 100ᱴᱤ ᱢᱮᱨᱚᱢ, ᱟᱯᱮ 100ᱴᱤ ᱡᱤᱵᱚᱱ ᱯᱮ ᱮᱢ ᱨᱩᱣᱟᱹᱲ ᱫᱟᱲᱮᱭᱟᱜ ᱛᱤᱧᱟ, ᱵᱟᱠᱷᱟᱱ ᱟᱯᱮ ᱨᱮᱱ ᱦᱚᱲᱟᱜ 100ᱴᱤ ᱡᱤᱵᱚᱱ ᱤᱢᱟᱹᱧ ᱯᱮ ᱫᱮ, ᱪᱮᱫᱟᱜ ᱥᱮ ᱤᱧᱤᱡ ᱦᱚᱯᱚᱱᱟᱜ ᱡᱤᱵᱚᱱ ᱪᱟᱞᱟᱣ ᱟᱠᱟᱱᱟ᱾ ᱛᱚ ᱵᱟᱨᱟᱵᱟᱨᱤ ᱫᱚ ᱛᱤᱥ ᱨᱮᱦᱚᱸ ᱢᱟᱹᱱᱢᱤ ᱡᱤᱵᱚᱱ ᱟᱨ ᱯᱚᱥᱩ ᱡᱤᱵᱚᱱ ᱫᱚ ᱵᱟᱵᱚ ᱵᱟᱨᱟᱵᱟᱨᱤ ᱫᱟᱲᱮᱭᱟᱜᱼᱟ᱾ ᱟᱨ ᱡᱩᱫᱤ ᱵᱟᱨᱟᱵᱟᱨᱤ ᱠᱚᱜᱼᱟ ᱦᱩᱱᱟᱹᱝ ᱢᱟᱹᱱᱢᱤ ᱡᱤᱵᱚᱱ ᱟᱨ ᱯᱚᱥᱩ ᱡᱤᱵᱚᱱ, ᱤᱱᱟᱹ ᱠᱷᱟᱱ ᱫᱚ ᱵᱚᱸᱜᱟ ᱵᱩᱨᱩ ᱨᱮᱦᱚᱸ ᱟᱵᱚ ᱢᱟ ᱢᱟᱭᱟᱢ ᱡᱚᱨᱚ ᱨᱮᱱᱟᱜ ᱤᱭᱟᱹ ᱢᱮᱱᱟᱜ ᱛᱟᱵᱚᱱᱟ, ᱤᱱᱟᱹ ᱠᱷᱟᱱ ᱫᱚ ᱦᱚᱲ ᱠᱚ ᱵᱚᱸᱜᱟ ᱠᱮᱠᱚᱣᱟ ᱦᱩᱱᱟᱹᱝ᱾ ᱢᱮᱨᱚᱢ ᱰᱟᱹᱝᱨᱤ ᱠᱟᱰᱟ ᱠᱚᱫᱚ ᱵᱟᱵᱚ ᱥᱟᱢᱟᱜ ᱠᱮᱠᱚᱣᱟ ᱥᱮ ᱵᱟᱵᱚ ᱤᱭᱟᱹ ᱠᱮᱠᱚᱣᱟ ᱦᱩᱱᱟᱹᱝ, ᱦᱮᱸ ᱥᱮ᱾ ᱛᱚ ᱢᱟᱹᱱᱢᱤ ᱟᱨ ᱯᱚᱥᱩ ᱯᱚᱠᱷᱤ ᱵᱷᱤᱛᱤᱨ ᱨᱮᱫᱚ ᱫᱚᱨᱡᱟ ᱫᱚ ᱵᱷᱤᱱᱟᱹ ᱜᱮᱛᱟᱭᱟ᱾ ᱡᱤᱵᱚᱱ ᱫᱚ ᱥᱚᱢᱟᱱ ᱜᱮᱭᱟ, ᱢᱮᱱᱠᱷᱟᱱ ᱯᱚᱥᱩ ᱯᱚᱠᱷᱤ ᱫᱚ ᱟᱵᱚ ᱢᱟᱹᱱᱢᱤᱭᱟᱜ ᱡᱤᱵᱚᱱ ᱠᱷᱚᱱᱟᱜ ᱫᱚ ᱩᱱᱟᱹᱜ ᱫᱚ ᱵᱟᱠᱚ ᱠᱤᱢᱛᱤᱭᱟ, ᱚᱱᱠᱟ ᱫᱚ ᱵᱟᱵᱚ ᱤᱭᱟᱹ ᱫᱟᱲᱮᱭᱟᱜᱼᱟ᱾ ᱯᱚᱥᱩ ᱯᱚᱠᱷᱤᱭᱟᱜ ᱡᱤᱵᱚᱱ ᱨᱮᱱᱟᱜ ᱫᱚ ᱫᱟᱢ ᱵᱚᱱ ᱞᱟᱜᱟᱣᱮᱫᱼᱟ, ᱢᱮᱱᱠᱷᱟᱱ ᱢᱟᱹᱱᱢᱤ ᱡᱤᱵᱚᱱ ᱨᱮᱱᱟᱜ ᱫᱚ ᱵᱟᱵᱚ ᱞᱟᱜᱟᱣ ᱫᱟᱲᱮᱭᱟᱜ ᱠᱟᱱᱟ ᱫᱟᱢ ᱫᱚ᱾ ᱱᱩᱭᱟᱜ ᱡᱤᱵᱚᱱ ᱫᱚ ᱱᱤᱱᱟᱹᱜ ᱫᱟᱢᱟ ᱥᱮ ᱱᱩᱭ ᱫᱚ ᱱᱤᱱᱟᱹᱜ ᱛᱮ ᱠᱤᱨᱤᱧ ᱟᱹᱠᱷᱨᱤᱧᱚᱜᱼᱟᱭ, ᱚᱱᱟ ᱫᱚ ᱢᱟᱹᱱᱢᱤ ᱫᱚ ᱵᱟᱵᱚ ᱠᱤᱨᱤᱧ ᱟᱹᱠᱷᱨᱤᱧ ᱫᱟᱲᱮᱭᱟᱠᱚᱣᱟ, ᱦᱮᱸ ᱥᱮ᱾ ᱚᱱᱟ ᱠᱷᱟᱹᱛᱤᱨ ᱛᱮ ᱡᱟᱦᱟᱸ ᱨᱮ ᱠᱩᱢᱵᱽᱲᱩ ᱯᱮ ᱥᱟᱵ ᱠᱚ ᱨᱮᱦᱚᱸ ᱜᱩᱡᱩᱜ ᱫᱷᱟᱹᱵᱤᱡ ᱫᱚ ᱟᱞᱚᱯᱮ ᱫᱟᱞ ᱠᱚᱣᱟ᱾ ᱚᱱᱟ ᱞᱟᱹᱜᱤᱫ ᱛᱮ ᱟᱭᱤᱱ ᱵᱮᱵᱚᱥᱛᱷᱟ ᱢᱮᱱᱟᱜᱼᱟ, ᱱᱮᱭᱟᱭ ᱠᱚ ᱤᱭᱟᱹ ᱵᱮᱵᱚᱥᱛᱷᱟ ᱢᱮᱱᱟᱜᱼᱟ᱾ ᱟᱨ ᱟᱯᱮᱭᱟᱜ ᱡᱟᱦᱟᱸ ᱠᱷᱚᱛᱤ ᱯᱩᱨᱚᱱ ᱟᱠᱟᱱᱟ ᱟᱠᱚᱨᱮᱱ ᱜᱟᱨᱰᱤᱭᱟᱱ ᱠᱚ ᱴᱷᱮᱱ ᱠᱷᱚᱱᱟᱜ, ᱚᱱᱟ ᱦᱟᱛᱟᱣ ᱨᱮᱱᱟᱜ ᱤᱭᱟᱹᱭ ᱯᱮ, ᱚᱱᱠᱟᱱ ᱥᱤᱪᱩᱭᱮᱥᱚᱱ ᱠᱨᱤᱭᱮᱴ ᱯᱮ, ᱡᱮᱢᱚᱱ ᱟᱠᱚᱨᱮᱱ ᱡᱟᱦᱟᱸᱭ ᱱᱟᱦᱟᱜ ᱜᱟᱨᱰᱤᱭᱟᱱ ᱠᱚ ᱠᱟᱱᱟ ᱠᱚ, ᱩᱱᱠᱩ ᱮᱢᱚᱜ ᱛᱮᱠᱚ ᱵᱚᱲᱦᱮᱜ ᱢᱟᱠᱚ᱾ ᱟᱨ ᱵᱚᱲᱦᱮᱜ ᱜᱮᱭᱟ ᱠᱚ, ᱪᱮᱫᱟᱜ ᱥᱮ ᱡᱤᱵᱚᱱ, ᱢᱟᱱᱮ ᱡᱤᱣᱤᱫ ᱛᱟᱦᱮᱱ ᱟᱨ ᱜᱩᱡᱩᱜ ᱨᱮᱱᱟᱜ ᱠᱟᱛᱷᱟ ᱠᱟᱱᱟ᱾ ᱛᱚ ᱡᱟᱦᱟᱸᱭ ᱨᱮᱦᱚᱸ ᱱᱤᱡᱮᱨᱟᱜ ᱜᱤᱫᱽᱨᱟᱹ ᱡᱤᱣᱤᱫ ᱫᱚᱦᱚ ᱞᱟᱹᱜᱤᱫ ᱛᱮ ᱠᱤ ᱱᱤᱡᱮᱨᱤᱡ ᱜᱤᱫᱽᱨᱟᱹ ᱪᱷᱟᱰᱟᱣ ᱨᱩᱣᱟᱹᱲ ᱞᱟᱹᱜᱤᱫ ᱛᱮᱫᱚ ᱚᱲᱟᱜ ᱦᱚᱸ ᱚᱲᱟᱜ ᱮᱢ ᱵᱚᱸᱫᱷᱟ ᱜᱚᱫ ᱜᱮᱭᱟ᱾ ᱮᱱᱛᱮ ᱨᱮᱦᱚᱸᱢ ᱮᱢᱟ ᱠᱚᱛᱮ ᱵᱚᱨᱚᱢ ᱵᱷᱩᱞ ᱠᱮᱜᱼᱟ ᱵᱟᱭ ᱵᱷᱩᱞ ᱠᱮᱜᱼᱟ, ᱚᱱᱟ ᱫᱚ ᱵᱟᱢ ᱧᱮᱞᱟ᱾ ᱪᱮᱫᱟᱜ ᱥᱮ ᱟᱢᱟᱜ ᱢᱚᱱᱮ ᱨᱮᱦᱚᱸ ᱫᱷᱟᱫᱚᱥ ᱛᱟᱦᱮᱱᱟ, ᱜᱤᱫᱽᱨᱟᱹ ᱛᱤᱧ ᱠᱚ ᱜᱚᱡ ᱮᱢᱟᱱᱮᱭᱟ ᱠᱚ᱾ ᱛᱚ ᱵᱚᱛᱚᱨ ᱦᱚᱪᱚ ᱠᱚᱯᱮ᱾ ᱟᱨ ᱡᱟᱦᱟᱸ ᱞᱮᱠᱟ ᱚᱱᱟ ᱵᱷᱤᱰᱤᱭᱳ ᱠᱚ ᱤᱧ ᱡᱟᱦᱟᱸ ᱛᱤᱱᱟᱹᱜ ᱯᱷᱩᱴᱮᱡᱽ ᱤᱧ ᱧᱮᱞ ᱠᱮᱜᱼᱟ, ᱱᱚᱝᱠᱟ ᱠᱚ ᱫᱟᱞ ᱟᱠᱟᱫᱮᱭᱟ ᱠᱚ, ᱱᱚᱝᱠᱟ ᱠᱚ ᱫᱟᱞ ᱟᱠᱟᱫᱮᱭᱟ ᱠᱚ, ᱢᱟᱱᱮ ᱡᱤᱣᱤᱫ ᱨᱮᱱᱟᱜ ᱠᱳᱱᱳᱥᱤ 1% ᱨᱮᱱᱟᱜ ᱪᱟᱱᱥᱮᱥ ᱵᱟᱭ ᱛᱟᱦᱮᱸ ᱠᱟᱱᱟ, ᱡᱟᱦᱟᱸ ᱞᱮᱠᱟ ᱩᱱᱤ ᱧᱮᱞᱚᱜ ᱠᱟᱱᱟᱭ᱾ ᱚᱱᱟ ᱫᱚ ᱫᱤᱥᱩᱣᱟᱹ ᱢᱟᱲ ᱠᱚ ᱞᱟᱹᱭᱟ ᱠᱚ, ᱚᱠᱚᱭ ᱵᱟᱭ ᱵᱟᱲᱟᱭᱟ ᱩᱱᱤ ᱦᱚᱸ ᱦᱮᱡ ᱠᱟᱛᱮ ᱪᱮᱴᱟᱜ ᱦᱚᱴᱚ ᱟᱢᱟᱭ᱾ ᱢᱟᱱᱮ ᱪᱮᱫ ᱜᱷᱚᱴᱚᱱᱟ ᱜᱷᱚᱴᱟᱣ ᱠᱟᱱᱟ ᱚᱱᱟ ᱵᱟᱭ ᱵᱟᱲᱟᱭ ᱠᱟᱜ ᱨᱮᱦᱚᱸ ᱦᱚᱲ ᱠᱚ ᱫᱟᱞᱮᱜᱼᱟ, ᱦᱟᱯᱮ ᱤᱧ ᱦᱚᱸᱧ ᱫᱟᱞ ᱡᱚᱝ ᱜᱮ, ᱚᱱᱠᱟᱜᱼᱟ᱾ ᱛᱚ ᱥᱟᱵᱫᱷᱟᱱ ᱛᱟᱦᱮᱱ ᱯᱮ, ᱪᱮᱫᱟᱜ ᱥᱮ ᱢᱟᱹᱱᱢᱤ ᱡᱤᱵᱚᱱ ᱫᱚ ᱵᱟᱵᱚ ᱨᱩᱣᱟᱹᱲ ᱫᱟᱲᱮᱭᱟᱜᱼᱟ᱾ ᱡᱟᱦᱟᱸ ᱛᱤᱱᱟᱹᱜ ᱜᱮ ᱨᱟᱹᱜᱤ ᱛᱟᱦᱮᱱ, ᱡᱟᱦᱟᱸ ᱛᱤᱱᱟᱹᱜ ᱜᱮ ᱠᱩᱢᱵᱽᱲᱩ ᱟᱠᱟᱫ ᱢᱮᱱᱛᱮ ᱤᱭᱟᱹ, ᱡᱟᱦᱟᱸ ᱛᱤᱱᱟᱹᱜ ᱨᱮᱦᱚᱸ ᱢᱟᱹᱱᱢᱤ ᱡᱤᱵᱚᱱ ᱨᱩᱣᱟᱹᱲ ᱫᱚ ᱵᱟᱵᱚ ᱫᱟᱲᱮᱭᱟᱜᱼᱟ᱾ ᱢᱤᱫᱴᱟᱝ ᱰᱟᱹᱝᱨᱤ ᱵᱚᱫᱚᱞ ᱛᱮ ᱰᱟᱹᱝᱨᱤ ᱫᱚᱢ ᱮᱢ ᱫᱟᱲᱮᱭᱟᱭᱟ, ᱢᱤᱫᱴᱟᱝ ᱜᱤᱫᱽᱨᱟᱹ ᱵᱚᱫᱚᱞ ᱛᱮ ᱜᱤᱫᱽᱨᱟᱹ ᱫᱚ ᱱᱟᱦᱟᱜ ᱚᱱᱟ ᱚᱲᱟᱜ ᱨᱮ ᱵᱟᱢ ᱮᱢ ᱫᱟᱲᱮᱭᱟᱭᱟ, ᱥᱮ ᱵᱟᱝᱟ? ᱟᱨ ᱱᱚᱣᱟ ᱠᱟᱛᱷᱟ ᱫᱚ ᱦᱩᱭᱛᱚ ᱦᱟᱹᱥᱩ ᱯᱮ ᱜᱮᱭᱟ ᱡᱮ ᱠᱩᱢᱵᱽᱲᱩᱢ ᱥᱟᱯᱳᱨᱴᱮ ᱠᱟᱱᱟ᱾ ᱤᱧ ᱢᱟᱲᱟᱝ ᱨᱮᱜᱮᱧ ᱞᱟᱹᱭ ᱠᱟᱜᱼᱟ, ᱤᱧ ᱫᱚ ᱠᱩᱢᱵᱽᱲᱩ ᱫᱚ ᱵᱟᱹᱧ ᱥᱟᱯᱳᱨᱴᱮ ᱠᱟᱱᱟ᱾ ᱤᱧᱤᱧ ᱞᱟᱹᱭᱮᱜᱼᱟ ᱠᱤ ᱱᱚᱝᱠᱟ ᱟᱞᱚᱯᱮ ᱤᱭᱟᱹᱭᱟ ᱡᱮ ᱢᱤᱫ ᱦᱚᱲᱟᱜ ᱡᱤᱵᱚᱱ ᱪᱟᱞᱟᱣ ᱩᱛᱟᱹᱨᱚᱜ ᱢᱟ, ᱦᱮᱸ ᱥᱮ᱾ ᱟᱨ ᱤᱱᱟᱹᱜ ᱫᱚ ᱯᱟᱞᱮᱱ ᱫᱟᱭᱟ ᱢᱟᱭᱟ ᱫᱚ ᱪᱟᱸᱫᱳ ᱵᱚᱸᱜᱟᱭ ᱠᱷᱚᱡᱟ ᱟᱠᱟᱫ ᱵᱚᱱ ᱜᱮᱭᱟ ᱚᱱᱛᱚᱨ ᱨᱮ, ᱠᱤ ᱟᱨ ᱵᱩᱡᱷᱟᱹᱜ ᱥᱚᱠᱛᱤ ᱦᱚᱸ ᱢᱮᱱᱟᱜ ᱜᱮᱛᱟ ᱵᱚᱱᱟ᱾ ᱟᱵᱚᱣᱟᱜ ᱡᱤᱱᱤᱥ ᱠᱷᱚᱛᱤ ᱠᱟᱱᱟ ᱢᱟᱱᱮ ᱚᱱᱟ ᱡᱤᱱᱤᱥ ᱨᱮᱱᱟᱜ ᱟᱵᱚ ᱫᱚ ᱵᱷᱚᱨᱚᱱ ᱯᱳᱥᱚᱱ ᱫᱚᱨᱠᱟᱨ ᱛᱟᱵᱚᱱ, ᱥᱮ ᱵᱟᱝ? ᱛᱚ ᱚᱱᱟ ᱪᱟᱞᱟᱣᱮᱱᱟ ᱢᱤᱫᱴᱟᱝ᱾ ᱛᱟᱨᱯᱚᱨᱮ BLO ᱫᱟᱞᱟᱜ ᱠᱟᱛᱷᱟᱧ ᱞᱟᱹᱭ ᱞᱮᱜᱮ᱾ BLO ᱩᱱᱠᱤᱱ ᱠᱤᱱ ᱯᱟᱨᱚᱢ ᱞᱮᱱᱟ ᱡᱚᱲᱮᱥᱥᱚᱨ, ᱢᱟᱱᱮ ᱳᱭᱮᱥᱴ ᱵᱮᱝᱜᱚᱞ ᱨᱮᱱ ᱠᱟᱱᱟ ᱠᱤᱱ, ᱥᱚᱨᱵᱷᱮ ᱥᱚᱨᱵᱷᱮ ᱛᱮ ᱡᱚᱲᱮᱥᱥᱚᱨ ᱠᱤᱱ ᱯᱟᱨᱚᱢ ᱞᱮᱱᱟ᱾ ᱩᱱᱠᱤᱱ ᱦᱚᱸ ᱜᱤᱫᱽᱨᱟᱹ ᱠᱩᱢᱵᱽᱲᱩ ᱢᱮᱱᱛᱮ ᱠᱚ ᱫᱟᱞ ᱟᱠᱟᱫ ᱠᱤᱱᱟ᱾ ᱛᱚ ᱱᱚᱣᱟ ᱠᱟᱛᱷᱟ ᱫᱚ ᱱᱚᱣᱟ ᱠᱷᱟᱹᱛᱤᱨ ᱤᱧ ᱞᱟᱹᱭᱮᱫᱼᱟ ᱠᱤ ᱚᱱᱟ ᱡᱟᱭᱜᱟ ᱨᱮᱱ 100 ᱡᱚᱱ ᱦᱚᱲ ᱡᱟᱦᱟᱸᱭ ᱜᱮ ᱱᱟᱜ ᱚᱸᱰᱮ ᱯᱨᱮᱡᱮᱱᱴ ᱠᱚ ᱛᱟᱦᱮᱸ ᱠᱟᱱᱟ, ᱡᱷᱚᱛᱚ ᱠᱚ ᱯᱩᱞᱤᱥ ᱠᱚ ᱛᱩᱞ ᱤᱫᱤ ᱟᱠᱟᱫ ᱠᱚᱣᱟ᱾ ᱟᱨ ᱱᱚᱝᱠᱟ ᱜᱮ ᱯᱚᱨᱤᱥᱛᱷᱤᱛᱤ ᱵᱮᱱᱟᱜᱼᱟ ᱡᱩᱫᱤ ᱫᱟᱞ ᱠᱚᱣᱟ ᱯᱮ, ᱛᱚᱞ ᱠᱚᱣᱟ ᱯᱮ᱾ ᱟᱨ ᱢᱩᱪᱟᱹᱫ ᱨᱮ ᱱᱟᱦᱟᱜ ᱤᱧ ᱞᱟᱹᱭ ᱟᱯᱮᱭᱟ ᱱᱚᱣᱟ ᱠᱚ ᱪᱮᱫ ᱠᱷᱟᱹᱛᱤᱨ ᱦᱩᱭᱩᱜ ᱠᱟᱱᱟ ᱤᱧᱟᱹᱜ ᱦᱤᱥᱟᱹᱵ ᱛᱮ᱾ ᱛᱚ ᱩᱱᱠᱩ ᱠᱚ ᱤᱫᱤ ᱠᱟᱜ ᱠᱚᱣᱟ᱾ ᱚᱱᱟ ᱵᱷᱤᱛᱤᱨ ᱨᱮ ᱢᱤᱫᱴᱟᱝ ᱱᱤᱭᱩᱡᱽ ᱨᱤᱧ ᱧᱮᱞᱮᱫ ᱛᱟᱦᱮᱸᱫ, ᱢᱤᱫᱴᱟᱝ ᱜᱤᱫᱽᱨᱟᱹ ᱦᱚᱸᱠᱚ ᱤᱫᱤ ᱠᱟᱫᱮᱭᱟ ᱠᱚ, ᱡᱟᱦᱟᱸᱭ ᱠᱤ 10 ᱠᱞᱟᱥ ᱨᱮ ᱚᱞᱚᱜ ᱠᱟᱱᱟᱭ, ᱟᱨ ᱩᱱᱤᱭᱟᱜ ᱮᱠᱡᱟᱢ ᱜᱟᱯᱟ ᱢᱮᱱᱟᱜᱼᱟ᱾ ᱛᱚ ᱵᱷᱟᱹᱵᱤ ᱫᱟᱲᱮᱭᱟᱜ ᱠᱟᱱᱟ ᱯᱮ, ᱚᱸᱰᱮ ᱥᱟᱢᱤᱞ ᱯᱮ ᱛᱟᱦᱮᱱ ᱠᱷᱟᱱ ᱫᱚ ᱡᱷᱚᱛᱚ ᱫᱤᱥᱩᱣᱟᱹ, ᱢᱟᱱᱮ ᱚᱠᱟ ᱟᱹᱛᱩ ᱨᱮ ᱜᱷᱚᱴᱚᱱᱟ ᱜᱷᱚᱴᱟᱣ ᱠᱚᱜᱼᱟ, ᱚᱱᱟ ᱟᱹᱛᱩ ᱨᱮᱱ ᱡᱷᱚᱛᱚ ᱠᱚᱲᱟ ᱡᱮᱞ ᱠᱚ ᱪᱟᱞᱟᱜ ᱟᱠᱚ᱾ ᱛᱚ ᱟᱭᱤᱱ ᱫᱚ ᱱᱤᱡᱮᱨ ᱛᱤ ᱛᱮ ᱵᱟᱝ ᱤᱫᱤᱭᱟᱛᱮ, ᱟᱯᱮ ᱥᱮᱯᱴᱤ ᱨᱮ ᱛᱟᱦᱮᱱ ᱨᱮᱱᱟᱜ ᱪᱮᱥᱴᱟᱭ ᱯᱮ, ᱟᱯᱮᱭᱟᱜ ᱠᱟᱹᱢᱤ ᱠᱚᱨᱟᱣ ᱯᱮ, ᱟᱯᱮᱭᱟᱜ ᱡᱤᱱᱤᱥ ᱡᱟᱦᱟᱸ ᱠᱷᱚᱛᱤ ᱠᱟᱱᱟ ᱚᱱᱟ ᱨᱮᱱᱟᱜ ᱠᱷᱚᱛᱤ ᱯᱩᱨᱚᱱ ᱦᱚᱸ ᱦᱟᱛᱟᱣ ᱯᱮ᱾ ᱟᱨ ᱢᱤᱫᱴᱟᱝ ᱚᱸᱰᱮ ᱵᱚᱛᱚᱨ ᱫᱷᱟᱫᱚᱥ ᱦᱚᱸ ᱫᱚᱦᱚᱭ ᱯᱮ ᱡᱮ ᱵᱟᱝᱜᱮ ᱚᱸᱰᱮᱱ ᱠᱚ ᱦᱚᱲ ᱥᱚᱪᱮᱛᱚᱱ ᱢᱮᱱᱟᱜ ᱠᱚᱣᱟ, ᱚᱱᱟ ᱡᱟᱭᱜᱟ ᱠᱷᱚᱱ ᱫᱚ ᱵᱟᱵᱚ ᱠᱩᱢᱵᱽᱲᱩ ᱫᱟᱲᱮᱭᱟᱠᱚᱣᱟ, ᱠᱤᱱᱛᱩ ᱫᱟᱞ ᱛᱚᱞᱟᱛᱮ ᱜᱚᱡ ᱫᱷᱟᱹᱵᱤᱡ ᱫᱚ ᱵᱟᱝ ᱵᱷᱟᱹᱜᱤᱭᱟ᱾ ᱛᱚ ᱪᱚᱞᱚ, ᱱᱤᱭᱟᱹ ᱜᱮ ᱞᱟᱹᱭ ᱨᱮᱱᱟᱜ ᱛᱟᱦᱮᱸ ᱠᱟᱱᱟ ᱥᱚᱱᱫᱮᱥ᱾ ᱟᱨ ᱢᱩᱪᱟᱹᱫ ᱨᱮᱱᱤᱧ ᱞᱟᱹᱭ ᱞᱮᱫ ᱥᱮ ᱮᱱᱟᱝ ᱠᱤ ᱱᱚᱣᱟ ᱠᱚ ᱪᱮᱫ ᱞᱟᱹᱜᱤᱫ ᱜᱷᱚᱴᱟᱜ ᱠᱟᱱᱟ᱾ ᱟᱯᱮ ᱡᱩᱫᱤ ᱞᱚᱠᱠᱷᱚᱭᱟᱯᱮ, ᱱᱚᱣᱟ ᱠᱚ ᱡᱤᱱᱤᱥ ᱫᱚ ᱡᱟᱹᱥᱛᱤ ᱤᱞᱮᱠᱥᱚᱱ ᱡᱚᱠᱷᱚᱱ ᱥᱮᱴᱮᱨᱚᱜᱼᱟ, ᱩᱱᱟᱹᱜ ᱥᱚᱢᱚᱭ ᱦᱩᱭᱩᱜᱼᱟ᱾ ᱱᱚᱣᱟ ᱨᱤᱭᱩᱢᱚᱨ ᱠᱚ ᱚᱠᱚᱭ ᱥᱯᱨᱮᱰ ᱠᱮᱜᱼᱟᱭ? ᱜᱤᱫᱽᱨᱟᱹ ᱠᱩᱢᱵᱽᱲᱩ ᱠᱚ ᱦᱮᱡ ᱟᱠᱟᱱᱟ, ᱠᱩᱲᱤ ᱠᱚ ᱠᱩᱢᱵᱽᱲᱩᱭᱮᱫ ᱠᱚᱣᱟ, ᱢᱮᱨᱚᱢ ᱰᱟᱹᱝᱨᱤ ᱠᱩᱢᱵᱽᱲᱩ ᱪᱟᱹᱞᱩ ᱟᱠᱟᱱᱟ᱾ ᱩᱱᱟᱹᱜ ᱫᱤᱱ ᱛᱟᱦᱮᱸᱭᱮᱱᱟ, ᱩᱱᱟᱹᱜ ᱫᱤᱱ ᱛᱟᱦᱮᱸᱭᱮᱱᱟ, ᱱᱚᱜᱼᱚᱭ ᱱᱟᱦᱟᱜ ᱚᱱᱠᱟ ᱵᱟᱭ ᱤᱭᱟᱹ ᱟᱠᱟᱱᱟ᱾ ᱢᱤᱫ ᱤᱭᱟᱹ ᱨᱮ ᱚᱠᱟ ᱠᱷᱚᱱᱟᱜ ᱦᱚᱭ ᱵᱟᱹᱨᱰᱩ ᱦᱮᱡ ᱮᱱ ᱞᱮᱠᱟ ᱢᱚᱭᱩᱨᱵᱷᱚᱸᱡᱽ ᱥᱟᱨᱟ ᱠᱩᱢᱵᱽᱲᱩ ᱠᱚ ᱵᱚᱞᱚ ᱟᱠᱟᱱᱟ, ᱢᱚᱭᱩᱨᱵᱷᱚᱸᱡᱽ ᱥᱟᱨᱟ ᱜᱤᱫᱽᱨᱟᱹ ᱠᱚ ᱠᱩᱢᱵᱽᱲᱩᱜ ᱠᱟᱱᱟ, ᱢᱚᱭᱩᱨᱵᱷᱚᱸᱡᱽ ᱥᱟᱨᱟ ᱤᱭᱟᱹᱜ ᱠᱟᱱᱟ, ᱢᱟᱱᱮ ᱟᱵᱚ ᱳᱰᱤᱥᱟ ᱨᱮ ᱱᱟᱦᱟᱜ, ᱢᱚᱭᱩᱨᱵᱷᱚᱸᱡᱽ ᱠᱟᱛᱷᱟ ᱢᱟ ᱪᱟᱹᱞᱩ ᱠᱟᱱᱟ, ᱪᱟᱹᱞᱩ ᱠᱟᱱᱟ ᱳᱰᱤᱥᱟ ᱨᱮᱦᱚᱸ᱾ ᱛᱚ ᱢᱤᱫ ᱚᱠᱛᱚ ᱠᱟᱛᱷᱟ ᱯᱮ ᱩᱭᱦᱟᱹᱨ ᱟᱠᱟᱫ, ᱡᱚᱠᱷᱚᱱ ᱢᱟᱲᱟᱝᱟᱜ ᱤᱞᱮᱠᱥᱚᱱ ᱛᱟᱦᱮᱸ ᱠᱟᱱ ᱛᱟᱵᱚᱱᱟ, ᱩᱱᱟᱹᱜ ᱥᱚᱢᱚᱭ ᱢᱤᱫᱴᱟᱝ ᱪᱟᱹᱞᱩ ᱞᱮᱱᱟ ᱜᱤᱫᱽᱨᱟᱹ ᱠᱩᱢᱵᱽᱲᱩ ᱨᱮᱱᱟᱜ, ᱚᱱᱟ ᱯᱩᱨᱤ ᱠᱚᱥᱮᱱ ᱨᱮ, ᱯᱤᱯᱞᱤ ᱠᱚᱨᱮ, ᱡᱟᱦᱟᱸᱭ ᱱᱟᱦᱟᱜ ᱵᱮᱵᱤ ᱟᱨᱦᱚᱸ ᱤᱭᱟᱹ ᱠᱚ, ᱦᱳᱭ, ᱯᱤᱯᱞᱤ ᱥᱮᱫ ᱨᱮᱱ ᱜᱤᱫᱽᱨᱟᱹ ᱠᱚᱠᱚ ᱠᱩᱢᱵᱽᱲᱩ ᱞᱮᱱᱟ, ᱵᱮᱵᱤᱱᱟ, ᱵᱮᱵᱤ, ᱪᱤᱞᱤ ᱠᱚ, ᱩᱱᱠᱩ ᱠᱚ ᱯᱚᱨᱤ, ᱮᱢᱟᱱ ᱛᱮᱢᱟᱱ ᱠᱩᱲᱤ ᱜᱤᱫᱽᱨᱟᱹ ᱠᱚ ᱱᱟᱦᱟᱜ, ᱠᱟᱹᱴᱤᱡ ᱜᱤᱫᱽᱨᱟᱹ ᱡᱟᱦᱟᱸ ᱠᱚ ᱠᱩᱢᱵᱽᱲᱩᱭᱮᱱᱟ ᱠᱚ, ᱚᱱᱟ ᱠᱚᱫᱚ ᱡᱷᱚᱛᱚ ᱨᱟᱡᱽᱱᱤᱛᱤᱠ ᱪᱟᱞ ᱠᱟᱱᱟ, ᱦᱮᱸ ᱥᱮ? ᱡᱟᱦᱟᱸ ᱥᱮᱱ ᱨᱮ ᱫᱟᱣ ᱧᱟᱢᱚᱜᱼᱟ ᱥᱚᱢᱚᱵᱮᱫᱚᱱᱟ ᱮᱢ ᱨᱮᱱᱟᱜ, ᱚᱱᱛᱮ ᱜᱮ ᱩᱱᱠᱩ ᱫᱚᱞ ᱠᱚ ᱰᱷᱟᱲᱟᱜ ᱟᱠᱚ᱾ ᱟᱠᱚ ᱜᱮᱠᱚ ᱥᱯᱨᱮᱰᱮᱜᱼᱟ ᱠᱚ ᱱᱚᱣᱟ ᱠᱚ ᱡᱤᱱᱤᱥ, ᱟᱠᱚ ᱫᱟᱨᱟᱭ ᱛᱮᱜᱮ ᱦᱩᱭᱩᱜ ᱠᱟᱱᱟ᱾ ᱟᱠᱚ ᱜᱮ ᱠᱩᱢᱵᱽᱲᱩ ᱨᱮᱱᱟᱜ ᱨᱤᱭᱩᱢᱚᱨ ᱠᱚ ᱠᱷᱮᱲᱟᱣ ᱠᱟᱜᱼᱟ ᱠᱚ, ᱫᱟᱞ ᱛᱚᱞ ᱡᱷᱚᱛᱚᱱᱟᱜ ᱦᱩᱭᱩᱜ ᱠᱟᱱᱟ᱾ ᱱᱚᱜᱼᱚᱭ ᱡᱮ ᱱᱟᱦᱟᱜ ᱡᱮᱞ ᱠᱚᱠᱚ ᱤᱫᱤᱭᱮᱫ ᱠᱚᱣᱟ ᱠᱚ, ᱩᱱᱠᱩ ᱚᱠᱚᱭ ᱩᱰᱩᱠ ᱟᱹᱜᱩ ᱠᱚᱣᱟ? ᱨᱟᱡᱽᱱᱤᱛᱤ ᱵᱟᱞᱟ ᱠᱚ ᱪᱟᱞᱟᱜ ᱛᱮᱠᱚ ᱩᱰᱩᱠ ᱠᱚᱣᱟ ᱠᱚ᱾ ᱟᱨ ᱚᱱᱟ ᱠᱚᱨᱮ ᱠᱷᱚᱱᱟᱜ ᱩᱱᱠᱩ ᱞᱚᱠᱚᱢᱚᱛᱚ ᱡᱟᱦᱟᱱᱟᱜ ᱟᱞᱮ ᱥᱟᱞᱟᱜ ᱮ ᱛᱤᱸᱜᱩᱱ ᱠᱟᱱᱟᱭ ᱱᱩᱭ ᱫᱚᱞ ᱫᱚ, ᱚᱱᱠᱟᱱᱟᱜ ᱢᱤᱫᱴᱟᱝ ᱤᱭᱟᱹ ᱠᱚ ᱵᱤᱞᱰᱟᱠᱚ, ᱵᱤᱥᱣᱟᱥ ᱠᱚ ᱵᱤᱞᱰᱟᱠᱚ᱾ ᱟᱢᱚᱨᱚ ᱥᱩᱠᱷᱚ ᱫᱩᱠᱠᱷᱚ ᱨᱮ ᱟᱞᱮ ᱡᱮᱞ ᱠᱚ ᱤᱫᱤ ᱞᱮᱫ ᱞᱮᱭᱟ ᱡᱷᱚᱛᱚ ᱟᱹᱛᱩ ᱡᱟᱠᱟᱛ ᱠᱚᱲᱟ, ᱢᱮᱱᱠᱷᱟᱱ ᱱᱩᱜᱼᱩ ᱱᱩᱭ ᱜᱮ ᱛᱟᱦᱮᱸ ᱠᱟᱱᱟ, ᱱᱩᱭᱮ ᱩᱰᱩᱠ ᱠᱮᱫ ᱞᱮᱭᱟ, ᱱᱩᱭ ᱱᱮᱛᱟ ᱢᱚᱱᱛᱨᱤ ᱡᱟᱦᱟᱸᱭ ᱜᱮ ᱱᱟᱦᱟᱜ, ᱚᱠᱚᱭ ᱪᱚᱝ ᱱᱟᱦᱟᱜ ᱠᱩᱡᱤ ᱱᱮᱛᱟ ᱱᱟᱦᱟᱜ ᱚᱠᱟ ᱫᱚᱞ ᱨᱤᱱᱤᱡ᱾ ᱛᱚ ᱟᱫᱚ ᱟᱸᱫᱷᱟ ᱵᱷᱚᱠᱛᱚ ᱵᱚᱱ ᱵᱮᱱᱟᱣ ᱮᱱᱟ ᱵᱚᱱ, ᱯᱷᱚᱞᱳᱣᱟᱨ, ᱦᱮᱸ ᱥᱮ? ᱱᱚᱣᱟ ᱢᱤᱫᱴᱟᱝ ᱚᱱᱠᱟᱱᱟᱜ ᱪᱟᱞ ᱠᱟᱱᱟ, ᱡᱚᱠᱷᱚᱱ ᱨᱟᱡᱽᱱᱤᱛᱤ ᱥᱮᱴᱮᱨ ᱦᱤᱡᱩᱜᱼᱟ, ᱤᱞᱮᱠᱥᱚᱱ ᱴᱟᱭᱤᱢ ᱠᱚ, ᱚᱱᱟ ᱥᱚᱢᱚᱭ ᱜᱮ ᱱᱚᱣᱟ ᱫᱚ ᱥᱯᱨᱮᱰᱚᱜᱼᱟ᱾ ᱡᱟᱦᱟᱸᱭ ᱡᱩᱫᱤ ᱵᱮᱥᱛᱮ ᱮᱱᱟᱞᱟᱭᱤᱡᱟ, ᱤᱱᱟᱹᱠᱷᱟᱱ ᱫᱚ ᱱᱤᱦᱟᱹᱛᱤ ᱚᱱᱟ ᱫᱚ ᱴᱷᱤᱠᱟᱹ ᱫᱟᱲᱮᱭᱟᱜᱼᱟ᱾ ᱟᱨ ᱤᱧᱟᱹᱜ ᱦᱤᱥᱟᱹᱵ ᱛᱮᱫᱚ ᱡᱚᱠᱷᱚᱱ ᱢᱟᱲᱟᱝ ᱡᱚᱠᱷᱟ ᱵᱤᱡᱮᱰᱤ ᱟᱨ ᱵᱤᱡᱮᱯᱤ ᱵᱷᱤᱛᱤᱨ ᱨᱮ ᱦᱩᱭ ᱞᱮᱱ ᱛᱟᱦᱮᱸᱫ, ᱢᱟᱱᱮ ᱢᱟᱲᱟᱝ ᱡᱚᱠᱷᱟ ᱤᱞᱮᱠᱥᱚᱱ, ᱩᱱᱟᱹᱜ ᱥᱚᱢᱚᱭ ᱟᱵᱚ ᱱᱚᱣᱟ ᱠᱚᱨᱮ ᱫᱚ ᱚᱱᱠᱟ ᱵᱟᱝ ᱥᱯᱨᱮᱰ ᱞᱮᱱ ᱛᱟᱦᱮᱸᱫ, ᱠᱤᱱᱛᱩ ᱡᱟᱦᱟᱸ ᱯᱩᱨᱤ ᱠᱚ ᱥᱮᱱ, ᱱᱚᱛᱮ ᱜᱚᱧᱡᱟᱢ ᱠᱚ ᱥᱮᱱ, ᱚᱱᱛᱮᱱᱟᱜ ᱰᱤᱥᱴᱤᱠ ᱠᱚᱨᱮ, ᱚᱱᱛᱮ ᱨᱮ ᱱᱚᱝᱠᱟ ᱜᱮ ᱥᱯᱨᱮᱰ ᱞᱮᱱ ᱛᱟᱦᱮᱸᱫ ᱠᱩᱢᱵᱽᱲᱩ ᱠᱩᱢᱵᱽᱲᱩ ᱠᱟᱛᱷᱟ᱾ ᱩᱱᱠᱩ ᱜᱤᱫᱽᱨᱟᱹ ᱠᱚ ᱠᱩᱢᱵᱽᱲᱩ ᱠᱟᱱᱟ ᱟᱨ ᱥᱟᱹᱨᱤ ᱛᱮᱦᱚᱸ ᱠᱚ ᱠᱩᱢᱵᱽᱲᱩ ᱠᱟᱱᱟ᱾ ᱟᱨ ᱤᱧᱟᱹᱜ ᱦᱤᱥᱟᱹᱵ ᱛᱮᱫᱚ ᱱᱚᱣᱟ ᱠᱚᱫᱚ ᱤᱞᱮᱠᱥᱚᱱ ᱴᱟᱭᱤᱢ ᱨᱮ ᱜᱷᱚᱴᱟᱜᱼᱟ, ᱢᱟᱱᱮ ᱫᱚ ᱨᱟᱡᱽᱱᱤᱛᱤ ᱨᱮᱱᱟᱜ ᱦᱟᱛ ᱢᱮᱱᱟᱜ ᱜᱮᱭᱟ᱾ ᱟᱠᱚ ᱠᱷᱩᱫ ᱦᱚᱲ ᱵᱷᱮᱡᱟ ᱠᱟᱛᱮ ᱱᱚᱣᱟ ᱠᱚᱠᱚ ᱠᱟᱹᱢᱤᱭᱟ, ᱠᱟᱹᱢᱤ ᱦᱚᱪᱚᱭᱟᱠᱚ, ᱱᱚᱝᱠᱟᱱᱟᱜ ᱜᱷᱚᱴᱚᱱ ᱠᱚ ᱜᱷᱚᱴᱟᱣ ᱦᱚᱪᱚᱭᱟᱠᱚ᱾ ᱟᱨ ᱚᱱᱟ ᱡᱚᱠᱷᱚᱱ ᱚᱱᱟ ᱪᱟᱞᱟᱜᱼᱟ ᱡᱩᱰᱤᱥᱤᱭᱟᱞ ᱠᱷᱮᱛᱨᱚ ᱛᱮ, ᱩᱱ ᱥᱚᱢᱚᱭ ᱟᱠᱚ ᱦᱚᱥᱛᱚᱠᱠᱷᱮᱯ ᱟᱠᱚ, ᱦᱚᱲ ᱠᱚ ᱵᱮᱞ ᱠᱚᱛᱮ ᱠᱚ ᱟᱹᱜᱩ ᱠᱚᱣᱟ, ᱵᱟᱧᱪᱟᱣ ᱨᱩᱣᱟᱹᱲ ᱠᱚᱣᱟ ᱠᱚ, ᱢᱟᱱᱮ ᱪᱮᱫ, ᱤᱱᱟᱹ ᱯᱚᱨᱮ ᱫᱚ ᱟᱠᱚᱨᱮᱱ ᱦᱚᱲ ᱞᱮᱠᱟ ᱠᱚ ᱠᱟᱹᱢᱤ ᱦᱚᱪᱚ ᱠᱚᱣᱟ ᱠᱚ ᱩᱱᱠᱩ᱾ ᱛᱚ ᱚᱠᱚᱭ ᱠᱚᱣᱟᱜ ᱛᱷᱤᱝᱠᱤᱝ ᱤᱧᱟᱹᱜ ᱥᱟᱞᱟᱜ ᱢᱮᱪᱚᱜ ᱠᱟᱱᱟ, ᱩᱱᱠᱩ ᱠᱚᱫᱚ ᱞᱟᱹᱭ ᱛᱟᱵᱚᱱ ᱯᱮ᱾ ᱟᱨ ᱵᱟᱰᱟᱭ ᱜᱤᱭᱟᱹᱧ ᱟᱹᱰᱤᱜᱟᱱ ᱦᱚᱲ ᱱᱟᱦᱟᱜ ᱯᱮ ᱢᱮᱱᱟ ᱯᱮ, ᱟᱹᱰᱤ ᱱᱟᱦᱟᱜ ᱠᱩᱢᱵᱽᱲᱩᱢ ᱥᱟᱯᱳᱨᱴᱮᱫ ᱠᱚᱣᱟ᱾ ᱮᱱᱟᱝ ᱠᱷᱚᱱᱟᱜ ᱤᱧ ᱞᱟᱹᱭ ᱠᱟᱜᱼᱟ, ᱠᱩᱢᱵᱽᱲᱩ ᱫᱚ ᱵᱟᱹᱧ ᱥᱟᱯᱳᱨᱴᱮᱫ ᱠᱚᱣᱟ, ᱤᱧ ᱫᱚ ᱢᱟᱹᱱᱢᱤ ᱡᱤᱵᱚᱱ ᱟᱨ ᱯᱚᱥᱩ ᱡᱤᱵᱚᱱ ᱨᱮᱱᱟᱜ ᱵᱷᱮᱞᱩᱧ ᱞᱟᱹᱭ ᱟᱵᱚᱱ ᱠᱟᱱᱟ, ᱪᱮᱫ ᱞᱮᱠᱟ ᱟᱵᱚᱣᱟᱜ ᱱᱚᱡᱚᱨ ᱛᱮᱫᱚ ᱵᱚᱱ ᱧᱮᱞᱮᱫᱼᱟ ᱵᱚᱱ, ᱦᱮᱸ ᱥᱮ? ᱛᱚ ᱚᱱᱠᱟ ᱟᱞᱚᱵᱚᱱ ᱫᱟᱞ ᱠᱚᱢᱟ, ᱠᱤ ᱟᱵᱚ ᱪᱮᱛᱟᱱ ᱨᱮᱦᱚᱸ ᱵᱤᱯᱚᱫ ᱦᱤᱡᱩᱜ ᱢᱟ ᱟᱨ ᱟᱵᱚ ᱱᱮᱛᱟ ᱢᱚᱱᱛᱨᱤ ᱨᱮᱱ ᱵᱟᱹᱲᱥᱤ ᱠᱟᱱᱴᱟ ᱵᱚᱱ ᱵᱮᱱᱟᱜ ᱢᱟ, ᱪᱟᱵᱩᱜ ᱪᱟᱵᱩᱜ ᱟᱵᱚ ᱫᱟᱨᱟᱭ ᱛᱮ ᱵᱷᱳᱴ ᱠᱚ ᱦᱚᱴᱟᱜ ᱨᱟᱠᱟᱵ ᱡᱚᱝ ᱢᱟ᱾ ᱟᱨ ᱚᱱᱠᱟ ᱟᱹᱰᱤᱜᱟᱱ ᱪᱷᱳᱴᱟ ᱢᱳᱴᱟ ᱠᱟᱛᱷᱟ ᱢᱮᱱᱟᱜᱼᱟ, ᱡᱟᱦᱟᱸ ᱠᱚ ᱠᱤ ᱞᱟᱹᱭ ᱞᱮᱠᱷᱟᱱ ᱫᱚ ᱤᱧ ᱯᱟᱥᱴᱟ ᱨᱮᱦᱚᱸ ᱟᱹᱰᱤᱜᱟᱱ ᱠᱚ ᱦᱤᱡᱩᱜ ᱟᱠᱚ ᱦᱮᱴᱟᱨᱥ ᱠᱚ, ᱛᱚ ᱩᱱᱟᱹᱜ ᱵᱟᱝ ᱟᱹᱜᱩ ᱥᱟᱱᱟᱧ ᱠᱟᱱᱟ᱾ ᱟᱨ ᱦᱚᱞᱟ ᱡᱟᱦᱟᱸ ᱟᱞᱮ ᱠᱩᱢᱵᱽᱲᱩ ᱞᱮ ᱥᱟᱵ ᱞᱮᱫᱮᱭᱟ, ᱠᱩᱢᱵᱽᱲᱩ ᱢᱟ ᱵᱟᱝ ᱠᱟᱱᱟᱭ, ᱚᱱᱠᱟ ᱫᱷᱟᱨᱟᱧ ᱧᱮᱞ ᱠᱮᱫᱮᱭᱟ, ᱛᱚ ᱛᱩᱨᱟᱹᱱᱛ ᱯᱩᱞᱤᱥ ᱯᱷᱳᱱᱟᱫ ᱠᱚ ᱠᱷᱟᱱ 15 ᱢᱤᱱᱤᱴ ᱵᱷᱤᱛᱨᱤ ᱨᱮᱠᱚ ᱦᱮᱡ ᱮᱱ ᱛᱮᱠᱚ ᱤᱫᱤ ᱠᱮᱫᱮᱭᱟ ᱠᱚ, ᱦᱮᱸ ᱥᱮ᱾ ᱵᱤᱱᱟᱹ ᱵᱷᱟᱭᱳᱞᱮᱱᱥ ᱛᱮ, ᱵᱤᱱᱟᱹ ᱫᱟᱞ ᱛᱚᱞ ᱛᱮ ᱦᱮᱡ ᱮᱱᱟᱭ, ᱫᱩᱲᱩᱵ ᱠᱮᱫᱮᱭᱟᱞᱮ᱾ ᱟᱨᱦᱚᱸ ᱟᱞᱮᱭᱟᱜ ᱫᱚᱠᱟᱱ ᱥᱟᱢᱟᱝ ᱨᱮᱜᱮ ᱫᱩᱲᱩᱵ ᱮᱱᱟᱭ᱾ ᱟᱨᱦᱚᱸ ᱢᱤᱫᱴᱟᱝ ᱵᱤᱥᱠᱩᱴ ᱤᱧ ᱮᱢᱟ ᱫᱮᱭᱟ, ᱠᱩᱞᱤ ᱵᱟᱲᱟ ᱧᱚᱜ ᱠᱮᱫᱮᱭᱟᱹᱧ, ᱚᱠᱟ ᱠᱷᱚᱱᱟᱜ ᱮᱢ ᱦᱮᱡ ᱟᱠᱟᱱᱟ ᱟᱨ ᱪᱤᱠᱟᱹᱛᱮ ᱳᱰᱤᱥᱟ ᱫᱚᱢ ᱥᱮᱴᱮᱨᱮᱱᱟ, ᱮᱢᱟᱱ ᱛᱮᱢᱟᱱ᱾ ᱛᱟᱨᱯᱚᱨᱮ ᱤᱱᱟᱹᱜ ᱛᱮᱜᱮ ᱯᱩᱞᱤᱥ ᱠᱚ ᱦᱮᱡ ᱮᱱᱟ ᱠᱚ, ᱟᱫᱚ ᱤᱫᱤ ᱠᱮᱫᱮᱭᱟ ᱠᱚ ᱟᱨ ᱪᱮᱫ᱾ ᱛᱚ ᱚᱱᱠᱟᱜᱮ ᱟᱯᱮ ᱠᱚ ᱥᱮᱱ ᱨᱮᱦᱚᱸ ᱡᱩᱫᱤ ᱡᱟᱦᱟᱸᱭ ᱠᱚᱯᱮ ᱥᱟᱵ ᱠᱚ ᱠᱷᱟᱱ ᱫᱚ, ᱞᱤᱢᱤᱴ ᱵᱷᱤᱛᱤᱨ ᱨᱮ ᱡᱮᱢᱚᱱ ᱟᱭᱤᱱ ᱟᱯᱮᱭᱟᱜ ᱛᱤ ᱛᱮ ᱟᱞᱚ ᱪᱟᱞᱟᱜ ᱢᱟ, ᱡᱟᱦᱟᱸ ᱫᱟᱨᱟᱭ ᱛᱮᱠᱤ ᱟᱯᱮ ᱟᱭᱤᱱᱜᱚᱛᱚ ᱥᱚᱢᱚᱥᱥᱟ ᱨᱮ ᱯᱷᱟᱸᱥᱟᱜ ᱯᱮ ᱟᱨ ᱛᱟᱭᱚᱢ ᱛᱮ ᱨᱟᱡᱽᱱᱮᱛᱟ ᱠᱚ ᱨᱤᱱ ᱵᱟᱹᱲᱥᱤ ᱠᱟᱱᱴᱟ ᱵᱮᱱᱟᱜ ᱯᱮ᱾ ᱤᱱᱟᱹ ᱵᱚᱫᱚᱞ ᱛᱮ ᱵᱚᱨᱚᱝ ᱯᱩᱞᱤᱥ ᱴᱷᱮᱱ ᱜᱮ ᱩᱱᱤ ᱫᱚ ᱦᱮᱱᱰ ᱳᱵᱷᱟᱨ ᱠᱟᱭ ᱯᱮ᱾ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱛᱟᱵᱚᱱᱟ᱾ ᱡᱩᱫᱤ ᱱᱚᱣᱟ ᱵᱷᱤᱰᱤᱭᱳ ᱠᱷᱚᱱᱟᱜ ᱱᱟᱥᱮᱱᱟᱜ ᱦᱚᱸ ᱟᱣᱟᱨᱱᱮᱥ ᱟᱯᱮ ᱵᱷᱤᱛᱨᱤ ᱨᱮ ᱠᱨᱤᱭᱮᱴᱚᱜ ᱠᱟᱱᱟ, ᱤᱱᱟᱹᱠᱷᱟᱱ ᱫᱚ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚᱯᱮ ᱦᱤᱲᱤᱧᱟ ᱟᱨ ᱥᱯᱨᱮᱰ ᱧᱚᱜ ᱯᱮ᱾ ᱱᱤᱛᱚᱜ ᱫᱚ ᱤᱞᱮᱠᱥᱚᱱ ᱥᱮᱴᱮᱨᱚᱜ ᱠᱟᱱᱟ, ᱡᱟᱦᱟᱸᱭ ᱠᱚ ᱱᱚᱣᱟ ᱠᱚᱨᱮ ᱯᱮ ᱥᱟᱢᱤᱞᱚᱜ ᱠᱟᱱᱟ, ᱟᱯᱮ ᱫᱚ ᱢᱤᱫᱴᱟᱝ ᱵᱮᱱᱟᱣ ᱮᱱᱟ ᱯᱮ ᱠᱟᱱᱴᱟ᱾